ᱦᱟᱱᱛᱮ 55-56 ᱢᱟ ᱥᱤᱫᱩ ᱠᱟᱹᱱᱦᱩ ᱠᱚ ᱛᱟᱯᱟᱢ ᱠᱟᱱ, ᱟᱨ ᱡᱟᱹᱱᱤᱡ ᱠᱷᱟᱱ ᱩᱱᱠᱩ ᱥᱚᱸᱜᱮ ᱟᱹᱰᱤ ᱥᱚᱢᱯᱚᱨᱠᱚ ᱛᱟᱦᱮᱸ ᱠᱟᱱᱟ, ᱩᱱᱠᱤᱱ ᱦᱚᱸ ᱢᱩᱨᱢᱩ ᱦᱚᱲ ᱟᱨ ᱱᱩᱭ ᱦᱚᱸ ᱢᱩᱨᱢᱩ᱾ ᱟᱫᱚ ᱮᱱᱠᱷᱟᱱ ᱱᱚᱰᱮ ᱫᱚ ᱢᱟᱱᱮ ᱜᱚᱲᱚᱭᱤᱡ ᱫᱚᱭ ᱛᱟᱦᱮᱸ ᱠᱟᱱᱟ ᱯᱚᱧᱪᱚᱠᱳᱴ ᱨᱟᱡᱽ, ᱡᱟᱦᱟᱸᱭ ᱫᱚ ᱱᱤᱞᱢᱩᱱᱤ ᱥᱤᱝ ᱫᱮᱵ᱾ ᱠᱟᱥᱤᱯᱩᱨ ᱠᱷᱚᱱᱟᱜ, ᱠᱟᱥᱤᱯᱩᱨ ᱨᱮ᱾ ᱠᱮᱥᱚᱨᱜᱚᱲ ᱨᱮ ᱱᱚᱰᱮᱭ ᱛᱟᱦᱮᱸ ᱠᱟᱱᱟ᱾ ᱱᱚᱰᱮ ᱜᱮ ᱛᱟᱦᱮᱸ ᱠᱟᱱᱟ᱾ ᱱᱚᱰᱮ ᱫᱚ ᱩᱱ ᱫᱚ, ᱦᱮᱸ, ᱱᱚᱰᱮ ᱛᱟᱦᱮᱸ ᱠᱟᱱᱟ᱾ ᱱᱚᱰᱮ ᱜᱮᱭ ᱛᱟᱦᱮᱸ ᱠᱟᱱᱟ, ᱟᱪᱪᱷᱟ᱾ ᱱᱚᱰᱮ ᱜᱮᱭ ᱛᱟᱦᱮᱸ ᱠᱟᱱᱟ᱾ ᱟᱫᱚ ᱠᱷᱤᱞᱩ ᱢᱩᱨᱢᱩ ᱫᱚ ᱟᱪᱪᱷᱟ, ᱦᱮᱸ, ᱪᱮᱫ ᱮ ᱪᱤᱠᱟ ᱞᱮᱫ ᱛᱟᱵᱚᱱᱟ? ᱟᱭᱢᱟ ᱦᱚᱲ ᱱᱚᱣᱟ ᱜᱮ ᱦᱟᱸᱜ ᱵᱟᱝᱠᱚ ᱵᱟᱲᱟᱭ ᱛᱟᱵᱚᱱᱟ᱾ ᱪᱮᱫ ᱮ ᱪᱤᱠᱟ ᱞᱮᱫ ᱛᱟᱵᱚᱱᱟ? ᱠᱷᱤᱞᱩ ᱢᱩᱨᱢᱩ ᱫᱚ ᱪᱮᱫ ᱮ ᱪᱤᱠᱟ ᱞᱮᱫᱟ? ᱟᱫᱚ ᱠᱟᱛᱷᱟ ᱦᱩᱭᱩᱜ ᱠᱟᱱᱟ, ᱠᱷᱤᱞᱩ ᱢᱩᱨᱢᱩ ᱫᱚ ᱱᱚᱰᱮ ᱯᱨᱚᱛᱷᱚᱢ ᱚᱱᱟ ᱵᱤᱨ ᱛᱟᱞᱟ ᱛᱟᱦᱮᱸ ᱠᱟᱱᱟ ᱛᱚ, ᱱᱚᱰᱮ ᱨᱟᱡᱽ ᱛᱟᱦᱮᱸ ᱠᱟᱱᱟ, ᱯᱚᱧᱪᱚᱠᱳᱴ ᱨᱟᱡᱽ᱾ ᱩᱱᱤ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱦᱮᱡ ᱟᱠᱟᱱᱟ ᱯᱩᱨᱩᱞᱤᱭᱟᱹ ᱡᱮᱞᱟ᱾ ᱯᱩᱨᱩᱞᱤᱭᱟᱹ ᱡᱮᱞᱟ ᱨᱮᱱᱟᱜ ᱢᱤᱫ ᱡᱟᱭᱜᱟᱧ ᱦᱮᱡ ᱟᱠᱟᱱᱟ, ᱱᱚᱣᱟ ᱫᱚ ᱟᱹᱰᱤ ᱱᱟᱜᱟᱢ ᱟᱱᱟᱜ ᱠᱟᱱᱟ ᱱᱚᱣᱟ ᱟᱹᱛᱩ ᱨᱮᱫᱚ᱾ ᱟᱨ ᱱᱩᱠᱤᱱ ᱜᱚᱢᱠᱮ ᱢᱮᱱᱟᱜ ᱠᱤᱱᱟᱹ, ᱱᱩᱠᱤᱱ ᱦᱩᱞᱜᱟᱹᱨᱤᱭᱟᱹ ᱨᱮᱱ ᱵᱚᱝᱥᱚᱡᱽ ᱠᱟᱱᱟ ᱠᱤᱱ᱾ ᱱᱩᱠᱤᱱ ᱥᱟᱶ ᱦᱟᱸᱜ ᱵᱚᱱ ᱜᱟᱞᱢᱟᱨᱟᱣᱟ ᱟᱨ ᱚᱠᱚᱭ ᱦᱩᱞᱜᱟᱹᱨᱤᱭᱟᱹᱣᱟᱜ ᱜᱮ ᱵᱟᱝ ᱠᱟᱛᱷᱟᱧ ᱨᱚᱲᱮᱫᱼᱟ ᱥᱮᱧ ᱞᱟᱹᱭ ᱦᱚᱪᱚᱭᱮᱫᱼᱟ, ᱱᱤᱭᱟᱹ ᱠᱚ ᱦᱟᱸᱜ ᱵᱚᱱ ᱵᱩᱡᱟ᱾ ᱜᱚᱢᱠᱮ ᱡᱚᱦᱟᱨ ᱜᱮ᱾ ᱟᱨ ᱧᱩᱛᱩᱢ ᱫᱚ? ᱤᱧᱟᱹᱜ ᱫᱚ ᱯᱚᱨᱢᱮᱥᱚᱨ ᱢᱩᱨᱢᱩ᱾ ᱜᱚᱢᱠᱮ ᱟᱢᱟᱜ ᱫᱚ? ᱥᱚᱦᱚᱫᱮᱵ ᱢᱩᱨᱢᱩ᱾ ᱥᱚᱦᱚᱫᱮᱵ ᱢᱩᱨᱢᱩ᱾ ᱵᱟᱲᱟᱭᱟ, 1857 ᱥᱟᱞ ᱨᱮ ᱡᱟᱦᱟᱸ ᱥᱤᱯᱟᱦᱤ ᱵᱤᱫᱽᱨᱳᱦᱚ ᱦᱩᱭ ᱞᱮᱱᱟ, ᱱᱩᱭ ᱦᱚᱸ ᱢᱤᱫ ᱨᱚᱠᱚᱢ ᱥᱤᱯᱟᱦᱤ ᱜᱮᱭ ᱛᱟᱦᱮᱸ ᱠᱟᱱᱟ, ᱱᱩᱠᱩ ᱵᱚᱝᱥᱚᱡᱽ ᱨᱮᱱ ᱦᱟᱯᱲᱟᱢᱮ ᱛᱟᱦᱮᱸ ᱠᱟᱱᱟ᱾ ᱩᱱᱤ ᱤᱫᱤ ᱠᱟᱛᱮᱫ ᱵᱚᱱ ᱜᱟᱯᱟᱞ ᱢᱟᱨᱟᱣᱟ᱾ ᱜᱚᱢᱠᱮ, ᱩᱱᱤ ᱫᱚ ᱚᱠᱚᱭ ᱦᱟᱸᱜ ᱮ ᱛᱟᱦᱮᱸ ᱠᱟᱱ ᱛᱟᱯᱮᱭᱟ? ᱟᱹᱞᱤᱧ ᱨᱮᱱ ᱫᱚ ᱫᱟᱫᱟ ᱦᱟᱲᱟᱢ᱾ ᱫᱟᱫᱟ ᱦᱟᱲᱟᱢ? ᱦᱮᱸ, ᱤᱧ ᱵᱟᱹᱯᱩ ᱨᱮᱱ ᱟᱡ ᱵᱟ, ᱢᱟᱱᱮ ᱵᱟᱵᱟ ᱨᱮᱱ ᱵᱟᱹᱯᱩ᱾ ᱟᱵᱮᱱ ᱵᱟᱹᱯᱩ᱾ ᱦᱮᱸ᱾ ᱟᱵᱮᱱ ᱵᱟᱱᱟ ᱦᱚᱲ ᱜᱮ, ᱟᱵᱮᱱ ᱫᱚ ᱵᱚᱭᱦᱟ ᱠᱟᱱᱟ ᱵᱮᱱ? ᱦᱮᱸ, ᱵᱚᱭᱦᱟ ᱠᱟᱱᱟᱞᱤᱧ᱾ ᱟᱢ ᱫᱚ ᱛᱟᱦᱞᱮ ᱚᱠᱚᱭᱴᱟᱜ ᱦᱟᱲᱟᱢ ᱨᱮᱱ ᱠᱟᱱᱟᱢ? ᱤᱧ ᱫᱚ ᱠᱟᱹᱱᱟᱹᱧ, ᱩᱱᱤ ᱨᱮᱱ ᱫᱚ ᱯᱮᱭᱟ ᱦᱚᱯᱚᱱ ᱛᱚ᱾ ᱞᱚᱠᱠᱷᱚᱱ ᱫᱚ ᱞᱟᱹᱴᱩᱭᱤᱡ, ᱡᱚᱜᱚᱛ ᱫᱚ ᱛᱟᱞᱟᱭᱤᱡ, ᱟᱨ ᱫᱩᱠᱷᱤᱛ ᱫᱚ ᱠᱟᱹᱴᱤᱡ᱾ ᱟᱪᱪᱷᱟ᱾ ᱟᱫᱚ ᱫᱩᱠᱷᱤᱛ ᱫᱚ ᱟᱹᱞᱤᱧ ᱨᱮᱱ ᱵᱟᱹᱯᱩ᱾ ᱫᱩᱠᱷᱤᱛ ᱫᱚ ᱟᱵᱮᱱ ᱨᱮᱱ ᱵᱟᱹᱯᱩ᱾ ᱦᱮᱸ, ᱟᱫᱚ ᱩᱱᱤ ᱫᱩᱠᱷᱤᱛ ᱨᱮᱱ ᱫᱚ ᱵᱟᱨᱭᱟ ᱜᱤᱫᱽᱨᱟᱹ᱾ ᱱᱩᱭ ᱫᱚ ᱢᱟᱨᱟᱝ ᱵᱟ ᱨᱮᱱ ᱜᱤᱫᱽᱨᱟᱹ ᱟᱨ ᱤᱧ ᱫᱚ ᱢᱟᱱᱮ ᱠᱟᱹᱴᱤᱡ ᱨᱮᱱ ᱜᱤᱫᱽᱨᱟᱹ᱾ ᱠᱟᱹᱴᱤᱡ ᱨᱮᱱ ᱜᱤᱫᱽᱨᱟᱹ᱾ ᱦᱮᱸ, ᱦᱮᱸ᱾ ᱟᱨ ᱛᱤᱱᱟᱹᱜ ᱜᱟᱱ ᱢᱮᱱᱟᱜ ᱯᱮᱭᱟ? ᱛᱤᱱᱟᱹᱜ ᱜᱟᱱ ᱩᱱᱤ ᱨᱮᱱ ᱛᱤᱱᱟᱹᱜ ᱜᱟᱱ ᱵᱚᱝᱥᱚᱡᱽ ᱱᱤᱛ ᱢᱮᱱᱟᱜ ᱯᱮᱭᱟ? ᱚᱸᱰᱮ ᱱᱤᱛᱚᱜ ᱟᱞᱮ ᱢᱮᱱᱟᱜ ᱯᱮᱭᱟ ᱦᱟᱲᱟᱢ ᱛᱚ᱾ ᱛᱚ ᱯᱮᱭᱟ ᱦᱟᱲᱟᱢ ᱨᱮᱱ, ᱢᱟᱱᱮ ᱯᱮᱭᱟ ᱜᱤᱫᱽᱨᱟᱹ ᱨᱮᱱ, ᱞᱚᱠᱠᱷᱚᱱ ᱨᱮᱱ ᱦᱚᱸ ᱢᱮᱱᱟᱜ ᱠᱚᱣᱟ, ᱡᱚᱜᱚᱛ ᱨᱮᱱ ᱦᱚᱸ ᱢᱮᱱᱟᱜ ᱠᱚᱣᱟ, ᱫᱩᱠᱷᱤᱛ ᱨᱮᱱ ᱦᱚᱸ᱾ ᱟᱞᱮ ᱫᱚ ᱯᱮ ᱦᱟᱲᱟᱢ ᱨᱮᱱ ᱢᱮᱱᱟᱜ ᱞᱮᱭᱟ᱾ ᱯᱮ ᱦᱟᱲᱟᱢ ᱨᱮᱱ ᱜᱮ ᱢᱮᱱᱟᱜ ᱯᱮᱭᱟ᱾ ᱦᱮᱸ, ᱦᱮᱸ, ᱦᱮᱸ᱾ ᱟᱫᱚ ᱚᱠᱟ ᱞᱮᱠᱟ ᱢᱮᱱᱟᱜ ᱯᱮᱭᱟ? ᱮᱴᱟᱜ ᱮᱴᱟᱜ ᱜᱟᱛᱟᱠ ᱨᱮᱱ ᱦᱚᱲ ᱢᱟ ᱦᱟᱸᱜ, ᱥᱮ ᱮᱴᱟᱜ ᱮᱴᱟᱜ ᱡᱟᱦᱟᱸᱭ ᱵᱤᱨ ᱵᱟᱱᱴᱟ ᱠᱚ, ᱱᱩᱠᱩ ᱢᱟ ᱦᱟᱸᱜ ᱥᱟᱱᱟᱢ ᱦᱚᱲ ᱠᱚ ᱩᱨᱩᱢ ᱪᱟᱵᱟ ᱟᱠᱟᱫ ᱠᱚᱣᱟ ᱫᱷᱟᱹᱨᱛᱤ ᱡᱟᱠᱟᱛ ᱨᱮᱱ᱾ ᱢᱮᱱᱠᱷᱟᱱ ᱚᱱᱠᱟ ᱵᱷᱟᱵᱽᱛᱮ ᱱᱚᱰᱮ ᱵᱟᱝ ᱥᱟᱵ ᱨᱟᱠᱟᱵ ᱦᱩᱭ ᱠᱟᱱᱟ ᱠᱷᱤᱞᱩ ᱢᱩᱨᱢᱩ, ᱡᱟᱦᱟᱸᱭ ᱫᱚ ᱵᱤᱨ ᱵᱟᱱᱴᱟᱭ ᱛᱟᱦᱮᱸ ᱠᱟᱱ ᱛᱟᱵᱚᱱᱟ᱾ ᱛᱚ ᱟᱯᱮ ᱱᱤᱛ ᱚᱠᱟ ᱞᱮᱠᱟ ᱚᱵᱚᱥᱛᱷᱟ ᱨᱮ ᱢᱮᱱᱟᱜ ᱯᱮᱭᱟ? ᱦᱮᱸ, ᱟᱫᱚ ᱠᱟᱛᱷᱟ ᱦᱩᱭᱩᱜ ᱠᱟᱱᱟ, ᱟᱞᱮ ᱫᱚ ᱢᱮᱱ ᱜᱟᱱᱚᱜᱼᱟ ᱡᱮ ᱱᱩᱭ ᱱᱩᱱ ᱢᱟᱨᱟᱝ ᱢᱟᱱᱮ ᱵᱤᱨ ᱵᱟᱱᱴᱟᱭ ᱛᱟᱦᱮᱸ ᱠᱟᱱᱟ, ᱢᱮᱱᱠᱷᱟᱱ ᱫᱤᱫᱤ ᱵᱩᱰᱷᱤ ᱛᱟᱠᱚ, ᱫᱩᱫᱩ ᱜᱚ ᱛᱟᱠᱚ ᱴᱷᱮᱱ ᱠᱤᱪᱷᱩ ᱦᱟᱞᱠᱟ ᱦᱟᱞᱠᱟ ᱤᱝᱜᱤᱛ ᱢᱟᱱᱮ ᱵᱟᱲᱟᱭᱮᱫ ᱛᱟᱦᱮᱸᱫ ᱠᱟᱹᱴᱤᱡ ᱡᱚᱠᱷᱚᱱ ᱨᱮ᱾ ᱟᱫᱚ ᱡᱟᱦᱟᱸ ᱫᱚ ᱱᱩᱱᱟᱹᱜ ᱜᱟᱱᱮ ᱠᱟᱹᱢᱤ ᱠᱟᱫᱟ, ᱱᱚᱣᱟ ᱫᱚ ᱱᱤᱝᱠᱟᱱ ᱦᱚᱲᱟᱜ ᱢᱟᱱᱮ ᱵᱚᱪᱷᱚᱨ ᱨᱮᱫᱚ ᱵᱟᱝ, ᱱᱩᱠᱩ ᱵᱟᱹᱯᱩ ᱛᱟᱠᱚ ᱥᱮ ᱤᱭᱟᱹ, ᱩᱱᱠᱩ ᱫᱚ ᱦᱟᱸᱜ ᱠᱟᱹᱴᱤᱡ ᱛᱟᱞᱟ ᱛᱩᱞᱩᱡ ᱠᱚᱨᱮ ᱜᱮ ᱦᱟᱸᱜ ᱠᱚ ᱵᱚᱸᱜᱟ ᱛᱟᱞᱟᱣ ᱠᱟᱱᱟ, ᱱᱤᱝᱠᱟᱱ ᱦᱚᱲ ᱫᱚ᱾ ᱟᱨ ᱩᱱᱠᱩ ᱥᱟᱞᱟᱜ ᱫᱚ ᱯᱩᱨᱟᱹ ᱚᱛᱚᱯᱚᱛᱚ ᱵᱷᱟᱵᱽ ᱨᱚᱯᱚᱲ ᱠᱚᱫᱚ ᱵᱟᱝ ᱦᱩᱭ ᱠᱟᱱᱟ᱾ ᱡᱩᱫᱤ ᱚᱱᱠᱟ ᱞᱮ ᱟᱸᱡᱚᱢ ᱠᱮᱭᱟ ᱥᱮ ᱞᱟᱹᱭ ᱠᱮᱭᱟ ᱠᱚ, ᱤᱱᱟᱹ ᱛᱮᱠᱚ ᱵᱚᱸᱜᱟ ᱛᱟᱞᱟ ᱤᱫᱤᱜ ᱠᱟᱱᱟ᱾ ᱦᱮᱸ, ᱟᱫᱚ ᱠᱟᱛᱷᱟ ᱫᱚ ᱱᱤᱭᱟᱹ ᱫᱚ, ᱢᱟᱱᱮ, ᱱᱚᱣᱟ ᱫᱚ ᱥᱟᱹᱨᱤ ᱠᱟᱱᱟ, ᱡᱟᱦᱟᱸ ᱫᱚ ᱱᱚᱰᱮ ᱫᱚ ᱩᱱᱤ ᱠᱷᱮᱞᱩ ᱢᱩᱨᱢᱩ ᱫᱚ᱾ ᱟᱪᱪᱷᱟ, ᱦᱮᱸ, ᱪᱮᱫ ᱮ ᱪᱤᱠᱟ ᱞᱮᱫ ᱛᱟᱵᱚᱱᱟ? ᱟᱭᱢᱟ ᱦᱚᱲ ᱱᱚᱣᱟ ᱜᱮ ᱦᱟᱸᱜ ᱵᱟᱝᱠᱚ ᱵᱟᱲᱟᱭ ᱛᱟᱵᱚᱱᱟ, ᱪᱮᱫ ᱮ ᱪᱤᱠᱟ ᱞᱮᱫ ᱛᱟᱵᱚᱱᱟ ᱠᱷᱮᱞᱩ ᱢᱩᱨᱢᱩ ᱫᱚ, ᱪᱮᱫ ᱮ ᱪᱤᱠᱟ ᱞᱮᱫ ᱛᱟᱵᱚᱱᱟ? ᱟᱫᱚ ᱠᱟᱛᱷᱟ ᱦᱩᱭᱩᱜ ᱠᱟᱱᱟ, ᱠᱷᱮᱞᱩ ᱢᱩᱨᱢᱩ ᱫᱚ ᱱᱚᱰᱮ ᱯᱨᱚᱛᱷᱚᱢ ᱚᱱᱟ ᱵᱤᱨ ᱛᱟᱞᱟ ᱛᱟᱦᱮᱸ ᱠᱟᱱᱟ ᱛᱚ, ᱱᱚᱰᱮ ᱨᱟᱡᱽ ᱛᱟᱦᱮᱸ ᱠᱟᱱᱟ, ᱯᱚᱧᱪᱚᱠᱳᱴ ᱨᱟᱡᱽ᱾ ᱩᱱᱤ ᱴᱷᱮᱱ ᱦᱮᱡ ᱠᱟᱛᱮ ᱟᱥᱨᱚᱭ ᱦᱟᱛᱟᱣ ᱠᱮᱫᱟ, ᱢᱮᱱᱫᱟᱭ, "ᱨᱟᱡᱟ ᱵᱟᱵᱟ, ᱤᱧ ᱫᱚ ᱱᱚᱰᱮ ᱛᱟᱦᱮᱸ ᱨᱮ ᱡᱟᱭᱜᱟ ᱤᱢᱟᱹᱧ ᱢᱮ᱾" ᱛᱚᱠᱷᱚᱱ ᱩᱱᱤ ᱢᱮᱱᱫᱟ, "ᱴᱷᱤᱠ ᱜᱮᱭᱟ, ᱛᱟᱦᱮᱱ ᱢᱮ᱾" ᱟᱫᱚ ᱡᱟᱭᱜᱟ ᱠᱚ ᱩᱫᱩᱜ ᱵᱟᱲᱟ ᱟᱫᱮᱭᱟ ᱡᱚᱛᱚ, ᱦᱮᱸ ᱥᱮ? ᱚᱱᱠᱟ ᱠᱟᱛᱮ ᱠᱷᱮᱛ ᱵᱟᱹᱫᱽ ᱠᱚ ᱵᱮᱱᱟᱣ ᱠᱚ ᱮᱦᱚᱵ ᱠᱮᱫᱟ, ᱵᱮᱱᱟᱣ ᱠᱮᱫᱟᱭ᱾ ᱦᱮᱱᱚ ᱥᱚᱝᱡᱳᱜᱽ ᱨᱮ ᱚᱱᱮ ᱡᱮ ᱛᱟᱯᱟᱢ ᱮᱦᱚᱵ ᱮᱱ ᱫᱚ, ᱦᱟᱱᱛᱮ 55-56 ᱢᱟ ᱥᱤᱫᱩ ᱠᱟᱹᱱᱦᱩ ᱠᱚ ᱛᱟᱯᱟᱢ ᱠᱟᱱ, ᱟᱨ ᱡᱟᱹᱱᱤᱡ ᱠᱷᱟᱱ ᱩᱱᱠᱩ ᱥᱚᱸᱜᱮ ᱟᱹᱰᱤ ᱥᱚᱢᱯᱚᱨᱠᱚ ᱛᱟᱦᱮᱸ ᱠᱟᱱᱟ, ᱩᱱᱠᱤᱱ ᱦᱚᱸ ᱢᱩᱨᱢᱩ ᱦᱚᱲ, ᱟᱨ ᱱᱩᱭ ᱦᱚᱸ ᱢᱩᱨᱢᱩ᱾ ᱟᱫᱚ ᱮᱱᱠᱷᱟᱱ ᱱᱚᱰᱮ ᱫᱚ ᱢᱟᱱᱮ ᱜᱚᱲᱚᱭᱤᱡ ᱫᱚᱭ ᱛᱟᱦᱮᱸ ᱠᱟᱱᱟ ᱯᱚᱧᱪᱚᱠᱳᱴ ᱨᱟᱡᱽ, ᱡᱟᱦᱟᱸᱭ ᱫᱚ ᱱᱤᱞᱢᱩᱱᱤ ᱥᱤᱝ ᱨᱮᱱ᱾ ᱠᱟᱥᱤᱯᱩᱨ ᱠᱷᱚᱱᱟᱜ, ᱠᱟᱥᱤᱯᱩᱨ ᱨᱮ᱾ ᱠᱮᱥᱚᱨᱜᱚᱲ ᱨᱮ ᱱᱚᱰᱮᱭ ᱛᱟᱦᱮᱸ ᱠᱟᱱᱟ᱾ ᱱᱚᱰᱮ ᱜᱮ ᱛᱟᱦᱮᱸ ᱠᱟᱱᱟ᱾ ᱱᱚᱰᱮ ᱫᱚ ᱩᱱ ᱫᱚ, ᱦᱮᱸ, ᱱᱚᱰᱮ ᱜᱮᱭ ᱛᱟᱦᱮᱸ ᱠᱟᱱᱟ᱾ ᱟᱪᱪᱷᱟ᱾ ᱱᱚᱰᱮ ᱜᱮᱭ ᱛᱟᱦᱮᱸ ᱠᱟᱱᱟ᱾ ᱟᱫᱚ ᱡᱟᱜᱮ ᱮᱵᱟᱨᱮ ᱦᱤᱡᱩᱜ ᱥᱮᱱᱚᱜ ᱡᱚᱛᱚ ᱯᱨᱚᱡᱟ ᱛᱚ, ᱮᱠᱷᱚᱱ ᱟᱹᱫᱤᱵᱟᱹᱥᱤ ᱠᱚ ᱥᱮ ᱥᱟᱱᱛᱟᱲ ᱠᱚᱫᱚ ᱚᱸᱰᱮ ᱯᱨᱚᱡᱟ ᱫᱚ ᱫᱤᱠᱩ ᱠᱚᱫᱚ ᱵᱷᱤᱲ ᱵᱟᱝ ᱛᱟᱦᱮᱸ ᱠᱟᱱᱟ᱾ ᱟᱫᱚ ᱡᱚᱠᱷᱚᱱ ᱚᱱᱟ 1857 ᱥᱟᱞ ᱨᱮ ᱡᱮ ᱤᱝᱨᱮᱡᱽ ᱠᱚ ᱩᱱᱤ ᱠᱚ ᱥᱟᱵ ᱤᱫᱤ ᱠᱮᱫᱮᱭᱟ, ᱵᱚᱱᱫᱤ ᱠᱮᱫᱮᱭᱟ ᱠᱚ᱾ ᱚᱠᱚᱭ ᱨᱟᱡᱟ? ᱨᱟᱡᱟ ᱱᱤᱞᱢᱚᱱᱤ ᱥᱤᱝ ᱫᱮᱵ᱾ ᱩᱱ ᱡᱚᱠᱷᱚᱱ ᱩᱱᱤ ᱨᱟᱜ ᱮᱫᱟ ᱯᱨᱚᱡᱟ ᱴᱷᱮᱱ, ᱢᱮᱱᱫᱟᱭ, "ᱮ ᱵᱟᱹᱵᱩ ᱛᱟᱠᱚ, ᱤᱧ ᱢᱟᱠᱚ ᱤᱫᱤᱧ ᱠᱟᱱ, ᱦᱮᱸ ᱥᱮ? ᱛᱟᱦᱞᱮ ᱪᱮᱫ ᱯᱮ ᱪᱮᱠᱟᱭᱟ ᱯᱮ?" ᱟᱫᱚ ᱵᱟᱝ, ᱵᱟᱞᱮ ᱤᱫᱤ ᱦᱚᱪᱚ ᱠᱚᱣᱟ, ᱦᱮᱸ ᱥᱮ? ᱩᱱ ᱡᱚᱠᱷᱚᱱ ᱡᱮᱦᱮᱛᱩ ᱟᱠᱚᱨᱮᱱ ᱨᱟᱡᱟ ᱠᱟᱱᱟᱭ, ᱮᱠᱫᱚᱢ ᱩᱱᱠᱩ ᱫᱚ ᱵᱚᱸᱜᱟ ᱞᱮᱠᱟ ᱠᱚ ᱢᱚᱱᱮᱭᱮ ᱠᱟᱱ ᱛᱟᱦᱮᱸᱱᱟ, ᱦᱮᱸ ᱥᱮ? ᱵᱤᱥᱮᱥ ᱠᱚᱨᱮ ᱠᱷᱮᱞᱩ ᱢᱩᱨᱢᱩ ᱫᱚ ᱮᱠᱫᱚᱢ ᱚᱱᱮ ᱛᱚ ᱩᱱᱟᱹᱜ ᱪᱷᱚᱵᱤ ᱚᱞ ᱟᱠᱟᱫᱮᱭᱟ, ᱱᱚᱰᱮ ᱯᱨᱚᱛᱷᱚᱢ ᱵᱚᱥᱚᱵᱟᱥ ᱟᱠᱟᱫᱮᱭᱟᱭ, ᱥᱚᱯᱚᱦᱚᱫ ᱟᱠᱟᱫᱮᱭᱟᱭ᱾ ᱡᱚᱠᱷᱚᱱ ᱚᱱᱟ ᱠᱟᱛᱷᱟᱭ ᱢᱮᱱ ᱠᱮᱫᱟ, ᱛᱚᱠᱷᱚᱱ ᱫᱚ ᱱᱩᱭ ᱫᱚᱭ ᱢᱮᱱᱫᱟ, "ᱴᱷᱤᱠ ᱟᱪᱷᱮ, ᱧᱮᱞ ᱠᱚ ᱦᱩᱭᱩᱜᱼᱟ, ᱪᱤᱠᱟᱹᱛᱮ ᱟᱢ ᱠᱚ ᱤᱫᱤᱭᱮᱫ ᱢᱮᱭᱟ ᱥᱮ ᱠᱚ ᱚᱠᱟ ᱨᱮᱠᱚ ᱪᱤᱠᱟᱹᱭᱮᱫ ᱢᱮᱭᱟ?" ᱱᱚᱝᱠᱟ ᱠᱟᱛᱮ ᱩᱱᱤ ᱫᱚ ᱫᱤᱥᱚᱢ ᱦᱚᱲᱮ ᱡᱟᱨᱣᱟ ᱠᱮᱫ ᱠᱚᱣᱟ᱾ ᱦᱮᱸ, ᱩᱱᱤ ᱫᱚᱠᱚ ᱤᱫᱤ ᱠᱮᱫᱮᱭᱟ ᱚᱞᱨᱮᱰᱤ ᱨᱟᱡᱽ ᱫᱚ᱾ ᱮᱨᱯᱚᱨ ᱛᱟᱦᱞᱮ ᱩᱱᱤ ᱪᱷᱟᱲᱟ ᱠᱚ ᱪᱟᱞᱟᱣ ᱞᱮᱱᱟ, ᱚᱱᱟ ᱫᱚ ᱩᱱᱟᱹᱜ ᱜᱟᱱ ᱦᱚᱲ ᱟᱛᱮ ᱡᱮ ᱟᱢ ᱞᱮ ᱨᱩᱣᱟᱹᱲ ᱟᱹᱜᱩᱭᱮᱭᱟᱞᱮ, ᱟᱞᱮ ᱵᱟᱵᱚᱱ ᱤᱫᱤ ᱦᱚᱪᱚ ᱠᱚᱣᱟ᱾ ᱚᱱᱠᱟ ᱠᱟᱛᱮ ᱛᱟᱦᱞᱮ ᱩᱱᱤ ᱦᱚᱸᱠᱚ ᱤᱫᱤ ᱠᱮᱫᱮᱭᱟ ᱠᱳᱞᱠᱟᱛᱟ᱾ ᱱᱚᱰᱮ ᱫᱚ ᱵᱟᱠᱚ ᱫᱚᱦᱚ ᱞᱮᱫᱮᱭᱟ᱾ ᱩᱱ ᱡᱚᱠᱷᱚᱱ ᱱᱩᱠᱩ ᱫᱚ ᱢᱤᱫ ᱢᱤᱫ ᱛᱮ ᱨᱟᱹᱯᱩᱫ ᱠᱚ ᱫᱷᱩᱨᱟᱹᱣ ᱮᱱᱟ, ᱦᱮᱸ ᱥᱮ? ᱠᱷᱟᱡᱟᱝ ᱠᱮ ᱡᱟᱦᱟᱸ ᱠᱚ ᱡᱮᱞ ᱠᱷᱟᱱᱟ ᱠᱚ ᱴᱷᱩᱠᱟᱹ ᱨᱟᱹᱯᱩᱫ ᱠᱮᱫᱟ᱾ ᱚᱠᱟ ᱨᱮᱱᱟᱜ ᱡᱮᱞ ᱠᱷᱟᱱᱟ ᱚᱱᱟ ᱫᱚ? ᱚᱱᱟ ᱫᱚ ᱨᱚᱜᱷᱩᱱᱟᱛᱷᱯᱩᱨ᱾ ᱨᱚᱜᱷᱩᱱᱟᱛᱷᱯᱩᱨ, ᱠᱟᱥᱤᱯᱩᱨ? ᱨᱚᱜᱷᱩᱱᱟᱛᱷᱯᱩᱨ᱾ ᱨᱚᱜᱷᱩᱱᱟᱛᱷᱯᱩᱨ ᱨᱮᱱᱟᱜ? ᱦᱮᱸ᱾ ᱟᱪᱪᱷᱟ᱾ ᱚᱸᱰᱮ ᱨᱚᱜᱷᱩᱱᱟᱛᱷᱯᱩᱨ ᱨᱮ ᱡᱮᱞ ᱠᱷᱟᱱᱟ ᱛᱟᱦᱮᱸ ᱠᱟᱱᱟ᱾ ᱟᱪᱪᱷᱟ᱾ ᱟᱨ ᱚᱱᱟ ᱤᱭᱟᱹ ᱛᱟᱦᱮᱸ ᱠᱟᱱᱟ ᱴᱨᱮᱡᱟᱨᱤ ᱵᱮᱝᱠ, ᱚᱸᱰᱮ ᱦᱚᱸ ᱴᱟᱠᱟ ᱠᱚ ᱞᱩᱴ ᱟᱠᱟᱫᱟ᱾ ᱚᱱᱠᱟ ᱠᱟᱛᱮ ᱮᱠᱫᱚᱢ ᱯᱩᱨᱩᱞᱤᱭᱟᱹ ᱨᱮ ᱥᱮᱱ ᱠᱟᱛᱮ ᱡᱟᱦᱟᱸ ᱚᱱᱟ ᱱᱤᱞᱠᱩᱴᱷᱤ ᱡᱟᱭᱜᱟ ᱠᱚ ᱢᱮᱛᱟᱜ ᱠᱟᱱᱟ, ᱚᱱᱟ ᱠᱚ ᱫᱟᱜ ᱠᱚ ᱫᱚᱦᱚ ᱞᱟᱜᱼᱟ, ᱚᱱᱟ ᱪᱷᱤᱱ ᱪᱷᱟᱹᱛᱩᱨ ᱠᱟᱜ ᱛᱟᱠᱚᱣᱟ ᱠᱚ᱾ ᱦᱮᱸ ᱥᱮ? ᱚᱱᱠᱟ ᱠᱟᱛᱮ ᱱᱮᱛᱨᱤᱛᱛᱚ ᱨᱮᱫᱚᱭ ᱛᱟᱦᱮᱸ ᱠᱟᱱᱟ ᱠᱷᱮᱞᱩ ᱢᱩᱨᱢᱩ᱾ ᱠᱷᱮᱞᱩ ᱢᱩᱨᱢᱩ᱾ ᱟᱫᱚ ᱩᱱ ᱫᱚ ᱩᱱᱤ ᱨᱟᱱᱤ ᱵᱷᱤᱠᱴᱳᱨᱤᱭᱟ, ᱩᱱᱤ ᱛᱟᱦᱮᱸ ᱠᱟᱱᱟ ᱚᱱᱟ ᱫᱚ ᱵᱚᱲᱚ ᱞᱟᱴ ᱦᱤᱥᱟᱹᱵ ᱛᱮᱫᱚ᱾ ᱟᱫᱚ ᱩᱱᱤ ᱫᱚ ᱢᱟᱱᱮ ᱢᱮᱛᱟᱭ ᱠᱟᱱᱟᱭ, "ᱟᱢ ᱪᱮᱫ ᱮᱢ ᱢᱮᱱ ᱞᱟᱹᱜᱤᱫ? ᱟᱢ ᱫᱚ ᱜᱩᱡᱩᱜ ᱯᱮ ᱦᱮᱡ ᱟᱠᱟᱱᱟ ᱛᱚ, ᱟᱯᱮ ᱞᱮ ᱜᱚᱡ ᱯᱮᱭᱟ᱾" ᱦᱚᱨ ᱮᱥᱮᱫ ᱟᱠᱟᱫᱟ ᱠᱚ᱾ ᱩᱱ ᱡᱚᱠᱷᱟᱱ ᱩᱱᱤ ᱢᱮᱱ ᱮᱫᱟ, "ᱴᱷᱤᱠ ᱟᱪᱷᱮ, ᱦᱚᱨ ᱫᱚ ᱵᱟᱹᱧ ᱟᱲᱟᱜᱟ, ᱤᱧ ᱜᱚᱡᱤᱧ ᱢᱮ, ᱜᱚᱡ ᱞᱮᱢ ᱞᱟᱹᱜᱤᱫ ᱞᱮ ᱦᱮᱡ ᱟᱠᱟᱱᱟ᱾" ᱠᱳᱞᱠᱟᱛᱟ ᱠᱚ ᱪᱟᱞᱟᱣ ᱞᱮᱱᱟ ᱟᱨ ᱱᱚᱣᱟ ᱠᱚᱨᱮ ᱞᱩᱴ ᱠᱟᱛᱮ ᱟᱨᱚ ᱠᱳᱞᱠᱟᱛᱟ ᱦᱚᱸᱠᱚ ᱥᱮᱱ ᱞᱮᱱᱟ᱾ ᱦᱮᱸ, ᱯᱚᱨᱮ ᱠᱚ ᱥᱮᱱ ᱞᱮᱱᱟ ᱚᱱᱟ ᱫᱚ᱾ ᱛᱚᱵᱮ ᱮᱱ ᱦᱤᱞᱳᱜ ᱡᱟᱦᱟᱸ ᱱᱚᱰᱮ ᱠᱚ ᱞᱟᱹᱲᱦᱟᱹᱭ ᱠᱟᱱ, ᱩᱱ ᱡᱚᱠᱷᱟᱱ ᱚᱱᱮ ᱚᱱᱠᱟ ᱠᱟᱛᱮ ᱩᱱᱤ ᱨᱟᱱᱤ ᱵᱷᱤᱠᱴᱳᱨᱤᱭᱟ ᱥᱮ ᱪᱤᱞᱤ ᱵᱟᱭ ᱛᱟᱦᱮᱸ ᱠᱟᱱᱟ, ᱩᱱᱤ ᱫᱚᱭ ᱢᱮᱛᱟᱭ ᱠᱟᱱᱟ, "ᱟᱢ ᱫᱚ ᱱᱚᱣᱟ ᱫᱚ ᱜᱩᱡᱩᱜ ᱞᱟᱹᱜᱤᱫ ᱟᱢ ᱫᱚ ᱵᱩᱫᱽᱫᱷᱤ ᱠᱟᱱᱟ᱾ ᱟᱫᱚ ᱢᱮᱱᱫᱟ, ᱜᱚᱡ ᱦᱚᱪᱚᱧ, ᱜᱚᱡᱤᱧ ᱯᱮ ᱢᱟ, ᱜᱚᱡ ᱞᱮᱯᱮ, ᱛᱚᱵᱩ ᱠᱤᱱᱛᱩ ᱟᱞᱮ ᱫᱚ ᱵᱟᱝᱞᱮ ᱵᱟᱛᱟᱣᱟ ᱱᱚᱣᱟ ᱫᱚ, ᱟᱞᱮ ᱫᱚ ᱟᱯᱮᱭᱟᱜ ᱠᱟᱛᱷᱟ ᱵᱟᱝ ᱜᱮᱞᱮ ᱵᱟᱛᱟᱣᱟ᱾" ᱩᱱ ᱡᱚᱠᱷᱚᱱ ᱠᱚ ᱧᱮᱞ ᱠᱮᱫᱟ ᱡᱮ ᱱᱩᱠᱩ ᱫᱚᱠᱚ ᱜᱩᱡᱩᱜᱼᱟ, ᱵᱟᱠᱚ ᱫᱟᱹᱲᱟ, ᱛᱚᱠᱷᱚᱱ ᱢᱤᱫ ᱢᱤᱫ ᱫᱟᱹᱲ ᱠᱚ ᱮᱦᱚᱵ ᱠᱮᱫᱟ, ᱦᱮᱸ ᱥᱮ? ᱟᱫᱚ ᱚᱱᱮ ᱞᱟᱜᱟ ᱯᱷᱤᱝ ᱪᱷᱟᱹᱛᱩ ᱠᱮᱫ ᱠᱚᱣᱟ, ᱢᱟᱱ ᱵᱷᱤᱢ ᱤᱭᱟᱹ ᱛᱟᱦᱮᱸ ᱠᱟᱱᱟ ᱛᱚ, ᱛᱟᱦᱞᱮ ᱮᱠᱫᱚᱢ ᱩᱱᱠᱩ ᱫᱟᱹᱲ ᱛᱮᱠᱚ ᱵᱟᱫᱽᱫᱷᱚᱜ ᱠᱟᱱᱟ ᱠᱚ, ᱥᱚᱨᱟᱥᱚᱨᱤ ᱩᱱᱠᱩ ᱛᱟᱯᱟᱢ ᱨᱮ ᱠᱚ ᱧᱤᱨ ᱠᱷᱮᱯᱮᱡ ᱠᱟᱱᱟ᱾ ᱚᱠᱟᱨᱮ ᱚᱱᱟ ᱫᱚ ᱛᱟᱯᱟᱢ ᱫᱚ ᱚᱠᱟᱨᱮ ᱦᱩᱭᱩᱜ ᱠᱟᱱᱟ? ᱯᱩᱨᱩᱞᱤᱭᱟᱹ ᱨᱮ? ᱯᱩᱨᱩᱞᱤᱭᱟᱹ ᱨᱮ, ᱢᱟᱱᱵᱷᱩᱢ ᱫᱚ ᱛᱟᱦᱮᱸ ᱠᱟᱱᱟ, ᱢᱟᱱᱵᱷᱩᱢ ᱡᱮᱞᱟ᱾ ᱦᱮᱸ᱾ ᱟᱫᱚ ᱚᱸᱰᱮ ᱮᱠᱫᱚᱢ ᱟᱫᱚ ᱩᱱᱠᱩ ᱫᱟᱹᱲ ᱛᱮᱠᱚ ᱵᱟᱫᱽᱫᱷᱚ ᱠᱟᱱᱟ᱾ ᱤᱝᱨᱮᱡᱽ ᱥᱚᱭᱱᱚ ᱠᱚ? ᱤᱝᱨᱮᱡᱽ ᱥᱚᱭᱱᱚ ᱠᱚ, ᱡᱟᱦᱟᱸᱭ ᱠᱚ ᱛᱟᱦᱮᱸ ᱠᱟᱱᱟ ᱮᱠᱫᱚᱢ᱾ ᱚᱱᱟᱛᱮ ᱚᱸᱰᱮ 33 ᱫᱤᱱ ᱠᱤᱱᱛᱩ ᱵᱟᱠᱚ ᱵᱚᱞᱚ ᱫᱟᱲᱮᱭᱟᱜ ᱛᱟᱦᱮᱱᱟ᱾ ᱚᱱᱟ ᱡᱚᱝᱜᱚᱞ ᱢᱚᱦᱚᱞ? ᱦᱮᱸ, ᱡᱚᱝᱜᱚᱞ ᱢᱚᱦᱚᱞ, ᱢᱟᱱᱮ ᱢᱟᱱᱵᱷᱩᱢ ᱡᱮᱞᱟ ᱨᱮ, ᱢᱟᱱᱵᱷᱩᱢ ᱡᱮᱞᱟ ᱨᱮ᱾ ᱢᱟᱱᱵᱷᱩᱢ ᱛᱟᱦᱮᱸ ᱠᱟᱱᱟ ᱩᱱ ᱡᱚᱠᱷᱚᱱ᱾ ᱦᱮᱸ, ᱢᱟᱱᱵᱷᱩᱢ ᱡᱮᱞᱟ ᱨᱮ 33 ᱫᱤᱱ ᱠᱤᱱᱛᱩ ᱮᱠᱫᱚᱢ ᱥᱟᱹᱫᱷᱤᱱ ᱞᱮᱱᱟ᱾ ᱠᱤᱱᱛᱩ ᱯᱚᱨᱮ ᱯᱚᱨᱮ ᱛᱮ ᱩᱱᱠᱩ ᱠᱚ ᱪᱤᱱᱛᱟᱹᱭᱮᱫᱟ ᱪᱤᱠᱟ ᱠᱟᱛᱮ ᱞᱮ ᱵᱚᱞᱚᱜᱼᱟ᱾ ᱦᱮᱸ ᱥᱮ, ᱯᱚᱨᱮ ᱯᱚᱨᱮ ᱛᱮ ᱟᱨ ᱠᱚ ᱦᱮᱡ ᱫᱚᱠᱚ ᱦᱮᱡ ᱮᱱ ᱜᱮᱭᱟ, ᱠᱤᱱᱛᱩ 33 ᱫᱤᱱ ᱫᱚ ᱮᱠᱫᱚᱢ ᱠᱷᱟᱲᱟ ᱠᱷᱟᱲᱟ ᱠᱚ ᱛᱟᱦᱮᱸ ᱠᱟᱱᱟ᱾ ᱛᱟᱨᱯᱚᱨᱮ ᱟᱠᱚ ᱫᱚ ᱵᱟᱠᱚ ᱜᱚᱡ ᱦᱚᱪᱚ ᱞᱮᱱᱟ ᱚᱱᱟ ᱡᱚᱠᱷᱟᱡ ᱫᱚ᱾ ᱜᱚᱡ ᱞᱮᱫ ᱠᱚᱣᱟ ᱠᱚ ᱟᱠᱚ ᱜᱮ᱾ ᱢᱟᱱᱮ ᱤᱝᱨᱮᱡᱽ ᱥᱚᱭᱱᱚ ᱠᱚ ᱜᱚᱡ ᱦᱚᱪᱚ ᱜᱚᱡ ᱦᱚᱪᱚ ᱞᱮᱱᱟ ᱩᱱᱠᱩ ᱨᱮᱱ ᱦᱚᱲ᱾ ᱦᱮᱸ ᱥᱮ? ᱱᱚᱝᱠᱟ ᱨᱤᱯᱳᱨᱴ ᱢᱮᱱᱟᱜᱼᱟ᱾ ᱟᱫᱚ ᱩᱱᱠᱩ ᱜᱚᱡ ᱦᱚᱪᱚ ᱞᱮᱱᱟ ᱠᱚ, ᱚᱱᱟ ᱛᱮᱠᱚ ᱫᱟᱹᱲ ᱠᱮᱫᱟ ᱥᱮ᱾ ᱟᱪᱪᱷᱟ᱾ ᱟᱨ ᱠᱚ ᱜᱚᱡ ᱪᱟᱵᱟ ᱵᱚᱱᱟ ᱛᱟᱦᱞᱮ᱾ ᱢᱟᱱᱮ ᱵᱩᱡᱷᱟᱹᱣ ᱠᱮᱫᱟ ᱵᱚᱱ ᱟᱵᱚ 33 ᱫᱤᱱ ᱫᱷᱟᱹᱨᱤᱡ ᱩᱱ ᱡᱚᱠᱷᱟᱱ ᱱᱚᱣᱟ ᱢᱟᱱᱵᱷᱩᱢ ᱡᱟᱦᱟᱸ ᱫᱤᱥᱚᱢ ᱛᱟᱦᱮᱸ ᱠᱟᱱᱟ, ᱢᱟᱱᱵᱷᱩᱢ ᱡᱮᱞᱟ ᱡᱟᱦᱟᱸ ᱛᱟᱦᱮᱸ ᱠᱟᱱᱟ, ᱱᱚᱣᱟ ᱠᱚ ᱥᱟᱹᱫᱷᱤᱱ ᱞᱮᱫᱟ ᱠᱚ᱾ 1857 ᱥᱟᱞ ᱨᱮᱜᱮ ᱠᱚ ᱥᱟᱹᱫᱷᱤᱱ ᱞᱮᱫᱟ ᱠᱚ᱾ ᱛᱤᱱ ᱢᱟᱨᱟᱝ ᱞᱟᱹᱲᱦᱟᱹᱭᱤᱭᱟᱹᱭ ᱛᱟᱦᱮᱸ ᱠᱟᱱᱟ ᱥᱮ ᱛᱤᱱ ᱢᱟᱨᱟᱝ ᱯᱷᱨᱤᱰᱚᱢ ᱯᱷᱟᱭᱴᱟᱨ ᱮ ᱛᱟᱦᱮᱸ ᱠᱟᱱᱟ ᱠᱷᱮᱞᱩ ᱢᱩᱨᱢᱩ, ᱱᱚᱣᱟ ᱟᱵᱚ ᱟᱸᱪ ᱵᱚᱱ ᱵᱩᱡᱽ ᱫᱟᱲᱮᱭᱟᱜ ᱠᱟᱱ ᱜᱮᱭᱟ᱾ ᱟᱫᱚ ᱟᱹᱰᱤ ᱢᱟᱨᱟᱝ ᱦᱟᱸᱜ ᱵᱷᱤᱰᱤᱭᱳᱜᱼᱟ, ᱚᱱᱟ ᱫᱚ ᱱᱚᱝᱠᱟᱱ ᱛᱟᱨᱟ, ᱚᱱᱟ ᱛᱟᱭᱱᱚᱢ ᱟᱫᱚ ᱪᱮᱫ ᱪᱤᱠᱟᱹᱭᱮᱱᱟ? ᱚᱱᱟ ᱛᱟᱭᱱᱚᱢ ᱟᱫᱚ ᱢᱮᱱᱛᱮ ᱫᱚ ᱢᱟᱱᱮ ᱫᱤᱱ ᱫᱤᱱ ᱛᱮ, ᱫᱤᱱ ᱫᱤᱱ ᱛᱮ ᱟᱨ ᱠᱟᱹᱡ ᱵᱚᱞᱚᱭᱮᱱᱟ᱾ ᱢᱮᱱᱠᱷᱟᱱ ᱥᱚᱝᱜᱚᱴᱷᱚᱱ ᱠᱚ ᱥᱟᱱᱛᱟᱲ ᱛᱚ ᱢᱟᱱᱮ ᱚᱱᱠᱟᱱᱟᱜ ᱤᱭᱟᱹ ᱵᱟᱠᱚ, ᱦᱤᱥᱟᱹᱵ ᱵᱟᱠᱚ ᱦᱟᱛᱟᱣ ᱫᱟᱲᱮᱭᱟᱫᱟ᱾ ᱦᱮᱸ, ᱡᱟᱦᱟᱸ ᱫᱚ ᱟᱨᱚ ᱜᱷᱩᱨᱮ ᱵᱚᱱ ᱛᱟᱯᱟᱢᱟ, ᱦᱮᱸ ᱥᱮ? ᱠᱤᱱᱛᱩ ᱟᱨ ᱚᱱᱠᱟ ᱦᱟᱸᱜ ᱡᱟᱹᱱᱤᱡ ᱜᱚᱲᱚ ᱠᱚ ᱡᱟᱹᱱᱤᱡ ᱵᱟᱝ ᱧᱟᱢ ᱞᱮᱫ ᱪᱚᱝ ᱪᱮᱫ ᱪᱚᱝ, ᱚᱱᱠᱟ ᱠᱟᱛᱮ ᱟᱫᱚ ᱯᱚᱨᱮ ᱛᱮᱠᱚ ᱥᱟᱵ ᱞᱮᱫ ᱠᱚᱣᱟ ᱠᱤ ᱱᱩᱠᱩ ᱡᱟᱦᱟᱸᱭ ᱠᱚ ᱞᱟᱹᱲᱦᱟᱹᱭ ᱠᱟᱱ ᱛᱟᱦᱮᱸᱫ? ᱠᱷᱮᱞᱩ ᱢᱩᱨᱢᱩ ᱠᱚ ᱥᱟᱵ ᱞᱮᱫᱮᱭᱟ ᱥᱮ ᱵᱟᱝ ᱠᱚ ᱥᱟᱵ ᱞᱮᱫᱮᱭᱟ? ᱵᱟᱝ, ᱵᱟᱠᱚ ᱥᱟᱵ ᱫᱟᱲᱮᱭᱟᱠᱚᱣᱟ᱾ ᱵᱟᱝ ᱠᱚ ᱥᱟᱵ ᱫᱟᱲᱮᱭᱟᱠᱚᱣᱟ᱾ ᱩᱱᱤ ᱥᱟᱵᱮ ᱢᱟᱱᱮ ᱪᱮᱫ? ᱛᱟᱦᱞᱮ ᱛᱚ ᱟᱨᱚ ᱵᱤᱫᱽᱫᱨᱳᱦᱚ ᱦᱩᱭᱩᱜᱼᱟ᱾ ᱟᱨ ᱩᱱᱤ ᱨᱟᱡᱟ ᱫᱚᱠᱚ ᱛᱟᱦᱞᱮ ᱠᱚ ᱪᱷᱟᱲᱟᱣ ᱟᱹᱜᱩ ᱫᱟᱲᱮᱭᱟᱫᱮᱭᱟ ᱥᱮ ᱵᱟᱝ? ᱪᱷᱟᱲᱟᱣ ᱟᱹᱜᱩ ᱠᱮᱫᱮᱭᱟ᱾ ᱩᱱᱤ ᱠᱚ ᱫᱚᱦᱚ ᱞᱮᱫᱮᱭᱟ ᱢᱟᱱᱮ 3 ᱥᱮᱨᱢᱟ᱾ ᱩᱱᱤ ᱠᱚ ᱤᱫᱤ ᱠᱮᱫᱮᱭᱟ ᱛᱚ, ᱩᱱᱤ ᱵᱟᱠᱚ ᱟᱲᱟᱜ ᱠᱟᱫᱮᱭᱟ᱾ ᱟᱪᱪᱷᱟ᱾ ᱠᱟᱨᱟ ᱫᱚᱱᱰᱚ ᱨᱮᱠᱚ ᱫᱚᱦᱚ ᱞᱮᱫᱮᱭᱟ᱾ ᱡᱚᱠᱷᱚᱱ ᱜᱮ ᱨᱟᱡᱟ ᱵᱟᱠᱚ ᱟᱲᱟᱜ ᱠᱟᱱᱟ, ᱱᱩᱠᱩ ᱠᱚ ᱫᱩᱨᱵᱚᱞᱚᱜ ᱠᱟᱱᱟ᱾ ᱦᱮᱸ ᱥᱮ? ᱛᱚ 3 ᱥᱮᱨᱢᱟ ᱯᱚᱨᱮ ᱠᱚ ᱟᱲᱟᱜ ᱠᱟᱫᱮᱭᱟ ᱩᱱᱤ᱾ ᱟᱲᱟᱜ ᱫᱚᱠᱚ ᱟᱲᱟᱜ ᱠᱟᱫᱮᱭᱟ᱾ ᱟᱲᱟᱜ ᱠᱟᱫᱮᱭᱟ᱾ ᱩᱱᱤ ᱦᱚᱸ ᱵᱟᱠᱚ ᱜᱚᱡ ᱠᱟᱫᱮᱭᱟ ᱜᱚᱡ ᱫᱚ᱾ ᱦᱮᱸ ᱥᱮ? ᱟᱫᱚ 3 ᱥᱮᱨᱢᱟ ᱡᱚᱠᱷᱚᱱ ᱩᱱᱤ ᱵᱟᱹᱱᱩᱭᱟ, ᱱᱮᱛᱨᱤᱛᱛᱚ ᱡᱟᱦᱟᱸᱭ ᱮᱢ ᱮᱫᱟ, ᱛᱚ ᱱᱩᱠᱩ ᱚᱸᱰᱮ ᱠᱚ ᱫᱩᱨᱵᱚᱞ ᱮᱱᱟ᱾ ᱦᱮᱸ ᱥᱮ? ᱚᱱᱠᱟ ᱠᱟᱱᱟ ᱚᱵᱚᱥᱛᱷᱟ ᱫᱚ᱾ ᱚᱱᱠᱟ ᱠᱟᱛᱮᱫ ᱟᱫᱚ ᱱᱚᱜᱼᱚᱭ ᱡᱮ ᱦᱟᱸᱜ ᱤᱛᱤᱦᱟᱥ ᱨᱮ ᱯᱚᱨᱮ ᱯᱚᱨᱮ ᱛᱮᱠᱚ ᱚᱞ ᱠᱮᱫ ᱛᱟᱵᱚᱱᱟ, ᱠᱷᱚᱡᱽ ᱛᱚᱞᱟᱥ ᱠᱮᱫᱟ ᱠᱚ ᱟᱨ ᱠᱚ ᱚᱞ ᱠᱮᱫᱟ ᱠᱚ᱾ ᱟᱨ ᱵᱷᱟᱨᱚᱛ ᱥᱟᱫᱷᱤᱱ ᱮᱱᱟ, ᱚᱱᱟ ᱟᱹᱰᱤ ᱛᱟᱭᱱᱚᱢ ᱵᱷᱟᱨᱚᱛ ᱥᱟᱫᱷᱤᱱ ᱮᱱᱟ, ᱞᱟᱹᱲᱦᱟᱹᱭ ᱦᱩᱭ ᱠᱟᱛᱮᱫ᱾ ᱚᱱᱟ ᱛᱟᱭᱱᱚᱢ ᱟᱯᱮ ᱥᱟᱶᱛᱮ ᱡᱟᱦᱟᱸ ᱞᱮᱠᱟ ᱥᱚᱨᱠᱟᱨ ᱟᱹᱢᱟᱹᱞᱤᱭᱟᱹ ᱯᱟᱥᱴᱟ ᱥᱮᱫ ᱠᱷᱚᱱ ᱠᱚ ᱡᱳᱜᱟᱡᱳᱜᱽ ᱟᱠᱟᱫ ᱛᱟᱦᱮᱸᱫ ᱥᱮ ᱵᱟᱝᱟ? ᱵᱟᱝ, ᱚᱱᱟ ᱥᱟᱶ ᱫᱚ ᱟᱞᱮ ᱦᱚᱸ ᱵᱟᱞᱮ ᱡᱳᱜᱟᱡᱳᱜᱽ ᱠᱟᱫᱟ, ᱟᱠᱚ ᱦᱚᱸ ᱵᱟᱠᱚ ᱡᱳᱜᱟᱡᱳᱜᱽ ᱠᱟᱫᱟ, ᱚᱱᱟ ᱫᱟᱱᱟᱝ ᱨᱮᱜᱮ ᱢᱮᱱᱟᱜᱼᱟ᱾ ᱫᱟᱱᱟᱝ ᱨᱮ᱾ ᱟᱫᱚ ᱱᱚᱰᱮ ᱫᱚ ᱢᱮᱱ ᱜᱟᱱᱚᱜᱼᱟ, ᱡᱟᱦᱟᱸ ᱫᱚ ᱥᱟᱹᱨᱤ ᱠᱟᱛᱷᱟ ᱞᱟᱹᱭ ᱜᱮ ᱵᱷᱟᱜᱮᱭᱟ, ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ, ᱦᱮᱸ ᱥᱮ, ᱢᱤᱫᱴᱮᱱ ᱥᱚᱝᱜᱚᱴᱷᱚᱱ ᱪᱟᱞᱟᱜ ᱠᱟᱱᱟ, ᱚᱠᱚᱭ ᱞᱟᱭᱵᱨᱮᱨᱤ ᱨᱮ, ᱚᱠᱚᱭ ᱚᱢᱩᱠ ᱨᱮ ᱰᱷᱮᱠ ᱯᱩᱥ ᱠᱟᱛᱮ, ᱱᱩᱠᱩ ᱫᱚ ᱚᱱᱟ ᱞᱟᱭᱵᱨᱮᱨᱤ ᱠᱷᱚᱱᱟᱜ ᱠᱚ ᱧᱮᱞ ᱧᱟᱢ ᱮᱫᱟ ᱡᱮ ᱱᱚᱰᱮ ᱫᱚ ᱱᱚᱝᱠᱟᱱ ᱢᱤᱫ ᱡᱤᱱᱤᱥ ᱦᱮᱱᱟᱜᱼᱟ, ᱚᱱᱟ ᱵᱳᱭ ᱠᱚ ᱯᱟᱲᱦᱟᱣ ᱠᱟᱛᱮ, ᱦᱮᱸ ᱥᱮ, ᱚᱱᱟ ᱚᱸᱰᱮ ᱠᱷᱚᱱᱟᱜ ᱡᱚᱛᱚ ᱦᱟᱸᱜ ᱧᱟᱢᱚᱜ ᱠᱟᱱᱟ ᱛᱚᱛᱛᱷᱚ, ᱚᱱᱮ ᱥᱟᱛ ᱟᱴ ᱳᱭᱛᱤᱦᱟᱥᱤᱠ ᱠᱚ, ᱚᱱᱟ ᱠᱚ ᱚᱞ ᱟᱠᱟᱫᱟ᱾ ᱟᱫᱚ ᱚᱱᱟ ᱯᱚᱨᱮ ᱡᱚᱛᱚ ᱠᱟᱞᱮᱠᱥᱚᱱᱚᱜ ᱠᱟᱱᱟ᱾ ᱜᱚᱝᱠᱮ, ᱟᱯᱮ ᱠᱤᱯᱮ ᱵᱟᱲᱟᱭᱮᱫ ᱛᱟᱦᱮᱸᱫ ᱡᱮ ᱱᱚᱜᱼᱚ ᱱᱚᱝᱠᱟ ᱟᱯᱮ ᱱᱚᱝᱠᱟᱱᱤᱡ ᱵᱚᱝᱥᱚᱡᱽ ᱠᱟᱱᱟ ᱯᱮ? ᱠᱟᱹᱴᱤᱡ ᱠᱷᱚᱱ ᱟᱯᱮ ᱜᱚᱲᱚᱢ ᱦᱟᱲᱟᱢ ᱜᱚᱲᱚᱢ ᱵᱩᱲᱦᱤ ᱠᱚᱠᱚ ᱞᱟᱹᱭ ᱠᱟᱫ ᱯᱮ ᱛᱟᱦᱮᱸᱫ ᱥᱮ ᱵᱟᱝᱟ? ᱵᱟᱝ᱾ ᱱᱚᱣᱟ ᱵᱟᱝ ᱠᱚ ᱞᱟᱹᱭ ᱠᱟᱫᱟ᱾ ᱵᱟᱝ ᱠᱚ ᱞᱟᱹᱭ ᱠᱟᱫᱟ᱾ ᱵᱟᱲᱟᱭ ᱫᱚ ᱵᱟᱹᱱᱩᱜᱼᱟ, ᱵᱟᱝ ᱛᱟᱦᱮᱸ ᱠᱟᱱᱟ᱾ ᱱᱩᱠᱩ ᱜᱚᱱᱚᱴᱷᱚᱱ ᱠᱚᱜᱮ ᱛᱟᱦᱞᱮ ᱟᱯᱮ ᱫᱚᱠᱚ ᱞᱟᱹᱭ ᱠᱟᱫ ᱯᱮᱭᱟ ᱡᱮ ᱱᱚᱜᱼᱚ ᱱᱚᱝᱠᱟ ᱟᱯᱮ ᱱᱚᱣᱟ ᱱᱩᱭ ᱨᱮᱱ ᱵᱚᱝᱥᱚᱡᱽ ᱠᱟᱱᱟ ᱯᱮ? ᱩᱱᱠᱩ ᱠᱚ ᱞᱟᱹᱭ ᱠᱟᱫᱟ, ᱮᱵᱚᱝ ᱟᱞᱮ ᱫᱚ ᱱᱤᱭᱟᱹ ᱞᱮ ᱵᱟᱲᱟᱭᱟ, ᱥᱟᱹᱨᱤᱜᱮ ᱢᱤᱫᱴᱮᱱ ᱵᱤᱨ ᱵᱟᱱᱴᱟ ᱛᱟᱠᱚ ᱛᱟᱦᱮᱸ ᱠᱟᱱᱟᱭ, ᱱᱚᱣᱟ ᱫᱚᱞᱮ ᱵᱟᱲᱟᱭᱟ᱾ ᱛᱚᱵᱮ ᱪᱮᱫ ᱠᱚ ᱪᱤᱠᱟᱹ ᱠᱟᱫᱟ ᱚᱠᱟ ᱠᱚᱨᱮ ᱫᱚ ᱵᱟᱝ ᱵᱟᱲᱟᱭ ᱢᱮᱱᱟᱜᱼᱟ᱾ ᱢᱟᱱᱮ ᱚᱞ ᱵᱤᱞ ᱛᱟᱞᱟ ᱛᱮᱜᱮ ᱱᱤᱛ ᱡᱟᱦᱟᱸ ᱠᱚᱠᱚ ᱞᱟᱹᱭ ᱟᱯᱮ ᱠᱟᱱᱟ, ᱟᱯᱮ ᱚᱱᱮ ᱚᱱᱟ ᱜᱮᱯᱮ ᱞᱟᱹᱭ ᱮᱫᱟ᱾ ᱞᱟᱹᱭ ᱮᱫᱟ, ᱦᱮᱸ, ᱚᱱᱟ ᱜᱮᱞᱮ ᱞᱟᱹᱭ ᱮᱫᱟ᱾ ᱟᱞᱮ ᱫᱚ ᱚᱱᱟ ᱠᱚᱫᱚ ᱵᱟᱲᱟᱭ ᱵᱟᱝ ᱛᱟᱦᱮᱸ ᱠᱟᱱᱟ᱾ ᱛᱚᱵᱮ ᱮᱵᱟᱨᱮ ᱵᱟᱵᱟ ᱛᱟᱠᱚ ᱦᱚᱸ ᱵᱟᱹᱱᱩᱜ ᱠᱚᱣᱟ ᱱᱤᱛᱚᱜ ᱫᱚ, ᱡᱩᱫᱤ ᱩᱱᱠᱩ ᱠᱚ ᱵᱟᱲᱟᱭᱮᱫ ᱛᱟᱦᱮᱸᱫ ᱠᱤᱪᱷᱩ, ᱚᱱᱠᱟᱱᱟᱜ ᱠᱟᱛᱷᱟ ᱫᱚ ᱵᱟᱝ ᱠᱚ ᱨᱚᱯᱚᱲ ᱠᱟᱱᱟ᱾ ᱟᱪᱪᱷᱟ, ᱱᱚᱰᱮ ᱦᱟᱸᱜ ᱯᱮ ᱞᱟᱹᱭ ᱠᱮᱫᱟ ᱡᱮ ᱡᱚᱢᱤ ᱡᱚᱢᱟ ᱠᱚ ᱟᱹᱰᱤ ᱩᱛᱟᱹᱨᱮ ᱮᱢᱟᱫᱮ ᱛᱟᱦᱮᱸᱫ ᱱᱤᱞᱢᱚᱱᱤ ᱫᱮᱣ, ᱱᱚᱰᱮᱱᱤᱡ ᱡᱟᱦᱟᱸᱭ ᱨᱟᱡᱟᱭ ᱛᱟᱦᱮᱸ ᱠᱟᱱᱟ᱾ ᱟᱫᱚ ᱚᱱᱟ ᱠᱚᱨᱮᱱᱟᱜ ᱠᱤ ᱠᱟᱜᱚᱡᱽ ᱯᱚᱛᱨᱚ ᱯᱚᱨᱪᱟ ᱠᱚ ᱱᱤᱛ ᱦᱚᱸ ᱢᱮᱱᱟᱜ ᱛᱟᱯᱮᱭᱟ ᱥᱮ ᱵᱟᱝ? ᱢᱮᱱᱟᱜ ᱜᱮᱭᱟ? ᱦᱮᱸ, ᱢᱮᱱᱟᱜᱼᱟ᱾ ᱩᱱ ᱫᱤᱱ ᱨᱮᱱᱟᱜ ᱢᱮᱱᱟᱜ ᱛᱟᱯᱮᱭᱟ? ᱦᱮᱸ, ᱢᱮᱱᱟᱜᱼᱟ᱾ ᱟᱹᱰᱤ ᱟᱹᱰᱤ ᱡᱚᱠᱷᱚᱱ ᱱᱚᱝᱠᱟ ᱠᱚ ᱵᱩᱡᱽ ᱠᱮᱫᱟ ᱥᱮ ᱟᱯᱮ ᱯᱮ ᱵᱩᱡᱽ ᱠᱮᱫᱟ, ᱟᱯᱮ ᱠᱤ ᱥᱚᱨᱠᱟᱨ ᱟᱹᱢᱟᱹᱞᱤᱭᱟᱹ ᱴᱷᱮᱱ ᱱᱚᱝᱠᱟ ᱯᱮ ᱫᱟᱹᱵᱤᱭᱮᱫᱟ, ᱟᱞᱮ ᱨᱮᱱ ᱦᱚᱸᱛᱚ ᱢᱤᱫᱴᱮᱱ ᱯᱷᱨᱤᱰᱚᱢ ᱯᱷᱟᱭᱴᱟᱨ ᱮ ᱛᱟᱦᱮᱸ ᱠᱟᱱᱟ, ᱵᱤᱨ ᱵᱟᱱᱴᱟ? ᱫᱟᱹᱵᱤ ᱫᱚ ᱵᱟᱝ ᱦᱩᱭ ᱠᱟᱱᱟ, ᱛᱚᱵᱮ ᱤᱪᱪᱷᱟᱹ ᱫᱚ ᱢᱮᱱᱟᱜᱼᱟ, ᱫᱟᱹᱵᱤ ᱦᱩᱭᱩᱜᱼᱟ᱾ ᱟᱫᱚ ᱮᱛᱚ ᱵᱟᱹᱭ ᱵᱟᱹᱭ ᱛᱮ ᱡᱚᱛᱚ ᱠᱚᱜᱮ ᱠᱷᱚᱱ ᱵᱚᱱ ᱜᱚᱲᱚ ᱜᱚᱯᱚᱲᱚ ᱠᱟᱱᱟ᱾ ᱟᱫᱚ ᱛᱟᱦᱞᱮ ᱫᱟᱹᱵᱤ ᱫᱚ ᱚᱵᱚᱥᱥᱳᱭ ᱦᱩᱭᱩᱜᱼᱟ᱾ ᱦᱮᱸ, ᱠᱟᱛᱷᱟ ᱫᱚ ᱪᱮᱫᱟᱜ ᱵᱟᱢ ᱫᱟᱹᱵᱤᱭᱟ? ᱦᱮᱸ, ᱛᱚ 3 ᱥᱮᱨᱢᱟ ᱯᱟᱞᱟᱣ ᱦᱩᱭᱱᱟ, ᱡᱟᱦᱟᱸ ᱫᱚ ᱱᱚᱰᱮ 5ই ᱟᱜᱚᱥᱴ, ᱩᱱᱤᱭᱟᱜ ᱢᱟᱱᱮ ᱦᱩᱞ ᱩᱯᱚᱞᱚᱠᱠᱷᱮ ᱛᱮ 5ই ᱟᱜᱚᱥᱴ ᱮᱦᱚᱵ ᱫᱚ ᱞᱟᱹᱲᱦᱟᱹᱭ ᱫᱚ ᱮᱦᱚᱵ ᱞᱮᱱᱟ ᱛᱚ᱾ ᱟᱫᱚ 5ই ᱟᱜᱚᱥᱴ ᱫᱚ ᱢᱟᱱᱟᱣ ᱦᱤᱡᱩᱜ ᱠᱟᱱᱟ ᱛᱮᱦᱮᱧ 3 ᱥᱮᱨᱢᱟ᱾ 3 ᱥᱮᱨᱢᱟ ᱫᱷᱚᱨᱮ᱾ 3 ᱥᱮᱨᱢᱟ ᱯᱟᱨᱚᱢ ᱟᱠᱟᱱᱟ᱾ ᱱᱤᱛ ᱫᱷᱟᱹᱨᱤᱡ ᱛᱤᱱᱟᱹᱜ ᱜᱟᱱ ᱯᱮ ᱞᱟᱦᱟ ᱟᱠᱟᱫ ᱛᱟᱵᱚᱱᱟ? ᱩᱱᱤᱭᱟᱜ ᱢᱩᱴᱷᱟᱹᱱ ᱛᱩᱴᱷᱟᱹᱱ ᱠᱚ ᱚᱱᱠᱟ ᱧᱟᱢ ᱟᱠᱟᱱᱟ? ᱦᱮᱸ, ᱚᱱᱟ ᱠᱚᱫᱚ ᱡᱚᱛᱚ ᱧᱟᱢ ᱟᱠᱟᱱᱟ᱾ ᱠᱟᱛᱷᱟ ᱦᱩᱭᱩᱜ ᱠᱟᱱᱟ, ᱧᱟᱢ ᱟᱠᱟᱱᱟ ᱢᱮᱱᱛᱮ ᱫᱚ ᱡᱟᱦᱟᱸ ᱫᱚ ᱥᱚᱨᱠᱟᱨ ᱴᱷᱮᱱ ᱫᱟᱹᱵᱤ ᱦᱩᱭ ᱟᱠᱟᱱᱟ, ᱮᱠᱫᱚᱢ ᱡᱟᱦᱟᱸ ᱫᱚᱠᱚ ᱩᱱᱠᱩ ᱵᱤᱨ ᱤᱭᱟᱹ ᱠᱚ, ᱵᱤᱨ ᱵᱟᱱᱴᱟ ᱠᱚᱠᱚ ᱞᱤᱥᱴᱚᱜ ᱠᱟᱱᱟ, ᱚᱱᱟ ᱞᱤᱥᱴ ᱨᱮ ᱫᱚᱨᱠᱷᱟᱥᱛᱚ ᱠᱚᱫᱚ ᱮᱢ ᱦᱩᱭ ᱠᱟᱱᱟ᱾ ᱮᱢ ᱦᱩᱭ ᱠᱟᱱᱟ᱾ ᱦᱮᱸ, ᱟᱫᱚ ᱚᱱᱟ ᱛᱤᱥ ᱩᱰᱩᱠᱚᱜ ᱠᱟᱱᱟ, ᱚᱱᱟᱜᱮ ᱴᱷᱤᱠ ᱦᱟᱸᱜ ᱵᱟᱲᱟᱭ ᱵᱟᱹᱱᱩᱜᱼᱟ, ᱚᱱᱟ ᱠᱚᱫᱚ ᱮᱢ ᱦᱩᱭ ᱠᱟᱱᱟ᱾ ᱟᱨ ᱟᱯᱮ ᱚᱠᱟ ᱞᱮᱠᱟᱱ ᱜᱚᱲᱚ ᱥᱚᱯᱚᱦᱚᱫ ᱯᱮ ᱠᱷᱚᱡᱚᱜ ᱠᱟᱱᱟ? ᱱᱤᱛ ᱢᱟ ᱟᱯᱮ ᱚᱠᱟ ᱞᱮᱠᱟ ᱠᱟᱛᱮ ᱫᱤᱱ ᱠᱚᱯᱮ ᱠᱷᱟᱸᱰᱟᱣ ᱮᱫᱟ, ᱱᱚᱣᱟ ᱯᱳᱭᱞᱳ ᱨᱮ ᱞᱟᱹᱭ ᱞᱮ ᱛᱟᱞᱟᱝ ᱢᱮ᱾ ᱦᱮᱸ, ᱟᱫᱚ ᱠᱟᱛᱷᱟ ᱦᱩᱭᱩᱜ ᱠᱟᱱᱟ, ᱱᱤᱛ ᱫᱚ ᱚᱱᱮ ᱪᱟᱥᱵᱟᱥ ᱠᱟᱛᱮ ᱜᱮ ᱡᱚᱢ ᱵᱟᱲᱟᱭ ᱦᱩᱭᱩᱜ ᱠᱟᱱᱟ, ᱵᱟᱹᱠᱤ ᱡᱮ ᱥᱚᱨᱠᱟᱨᱤ ᱥᱳᱨᱥ ᱠᱤᱪᱷᱩ ᱞᱮ ᱧᱟᱢ ᱟᱠᱟᱫᱟ ᱥᱮ ᱧᱟᱢ ᱫᱟᱞᱮ, ᱚᱱᱠᱟ ᱫᱚ ᱱᱚᱠᱨᱤ ᱪᱟᱹᱠᱨᱤ ᱠᱚ ᱢᱮᱱᱟᱜ ᱛᱟᱯᱮᱭᱟ ᱥᱮ ᱵᱟᱝ ᱟᱯᱮ ᱵᱚᱝᱥᱚ ᱨᱮ? ᱵᱟᱹᱱᱩᱜ ᱜᱮᱭᱟ ᱱᱚᱠᱨᱤ ᱪᱟᱹᱠᱨᱤ ᱫᱚ, ᱢᱟᱱᱮ ᱢᱤᱫ ᱦᱚᱲᱟᱜ ᱛᱟᱦᱮᱸ ᱠᱟᱱᱟ, ᱩᱱᱤ ᱦᱚᱸ ᱟᱫᱚᱭ ᱵᱟᱹᱜᱤ ᱵᱟᱲᱟ ᱟᱠᱟᱫᱟ, ᱵᱮᱥᱤ ᱠᱟᱱᱟ ᱫᱚ, ᱵᱟᱹᱠᱤ ᱫᱚ ᱟᱞᱮ ᱫᱚ ᱢᱟᱱᱮ ᱪᱟᱥ ᱠᱟᱹᱢᱤ ᱨᱮ ᱢᱟᱱᱮ ᱤᱭᱟᱹ ᱠᱟᱛᱮ ᱞᱮ ᱡᱚᱢ ᱮᱫᱟ᱾ ᱱᱟᱞᱦᱟ ᱛᱩᱢᱟᱹᱞ ᱟᱨ ᱪᱟᱥ ᱠᱟᱹᱢᱤ ᱠᱟᱛᱮ ᱜᱮ ᱛᱟᱦᱞᱮ ᱯᱮ ᱡᱚᱢ ᱮᱫᱟ ᱱᱤᱛ ᱫᱷᱟᱹᱨᱤᱡ ᱫᱚ᱾ ᱥᱚᱨᱠᱟᱨ ᱴᱷᱮᱱ ᱟᱯᱮ ᱚᱠᱟ ᱞᱮᱠᱟᱱᱟᱜ ᱫᱟᱹᱵᱤ ᱠᱚᱯᱮ ᱥᱚᱫᱚᱨ ᱞᱟᱹᱜᱤᱫ ᱯᱮ ᱢᱚᱱᱮ ᱟᱫᱚ ᱢᱚᱱᱮ ᱫᱚ ᱟᱹᱰᱤ ᱩᱛᱟᱹᱨ ᱜᱮ ᱢᱮᱱᱟᱜ ᱟᱱᱟ, ᱡᱮᱢᱚᱱ ᱩᱱᱤᱭᱟᱜ ᱢᱟᱱᱮ ᱢᱩᱨᱛᱤ ᱴᱩᱨᱛᱤ ᱠᱚ ᱦᱩᱭᱩᱜ ᱢᱟ, ᱡᱮᱢᱚᱱ ᱧᱮᱞ ᱧᱟᱢᱚᱜ ᱢᱟ, ᱟᱨ ᱥᱟᱶᱛᱮ ᱚᱸᱰᱮ ᱢᱤᱫᱴᱮᱱ ᱵᱟৎᱥᱚᱨᱤᱠ ᱡᱟᱦᱟᱱᱟᱜ ᱦᱟᱸᱜ ᱥᱚᱨᱚᱱ ᱫᱤᱵᱚᱥ ᱢᱟᱱᱟᱣ ᱦᱩᱭᱩᱜᱼᱟ, ᱚᱱᱟ ᱠᱚᱨᱮ ᱜᱚᱲᱚ ᱡᱮᱢᱚᱱ ᱧᱟᱢᱚᱜ ᱢᱟ᱾ ᱦᱮᱸ, ᱛᱟᱨ ᱥᱟᱛᱷᱮ ᱡᱩᱫᱤ ᱟᱞᱮ ᱠᱤᱪᱷᱩ ᱥᱚᱯᱚᱦᱚᱫ ᱠᱚᱞᱮ ᱧᱟᱢ ᱠᱮᱭᱟ, ᱛᱟᱦᱚᱞᱮ ᱠᱷᱟᱱ ᱟᱨᱚ ᱵᱷᱟᱞᱮ ᱠᱚᱜᱼᱟ, ᱚᱱᱠᱟ ᱫᱚᱞᱮ ᱵᱷᱟᱵᱽᱱᱟᱜ ᱠᱟᱱ ᱜᱮᱭᱟ ᱦᱟᱸᱜ᱾ ᱟᱫᱚ ᱚᱠᱟ ᱞᱮᱠᱟ ᱥᱚᱯᱚᱦᱚᱫ ᱦᱟᱸᱜ? ᱵᱤᱨ ᱵᱟᱱᱴᱟ ᱥᱤᱫᱩ ᱠᱟᱹᱱᱩ ᱨᱮᱱ ᱵᱚᱝᱥᱚᱡᱽ ᱢᱟ ᱦᱟᱸᱜ ᱟᱵᱚ ᱢᱚᱱᱰᱚᱞ ᱵᱟᱹᱵᱩ ᱟᱭᱢᱟ ᱵᱟᱨᱮ ᱢᱮᱱ ᱠᱟᱫᱟ ᱡᱮ ᱟᱞᱮ ᱱᱚᱠᱨᱤ ᱪᱟᱹᱠᱨᱤ ᱫᱚᱨᱠᱟᱨ, ᱟᱞᱮ ᱟᱹᱰᱤ ᱚᱱᱦᱮᱲᱟ ᱨᱮ ᱢᱮᱱᱟᱜ ᱞᱮᱭᱟ᱾ ᱟᱫᱚ ᱱᱚᱝᱠᱟᱱᱟᱜ ᱦᱚᱸ ᱟᱯᱮ ᱯᱮ ᱠᱷᱚᱡᱚᱜ ᱠᱟᱱᱟ? ᱦᱮᱸ, ᱠᱷᱚᱡᱚᱜ ᱠᱟᱱᱟ ᱱᱚᱝᱠᱟᱱᱟᱜ ᱦᱚᱸ᱾ ᱦᱮᱸ ᱥᱮ? ᱤᱱᱠᱟᱹ ᱜᱮ ᱡᱩᱫᱤ ᱠᱟᱹᱴᱤᱡ ᱢᱟᱹᱴᱤᱡ ᱪᱟᱹᱠᱨᱤ ᱵᱟᱹᱠᱨᱤ ᱠᱚ ᱧᱟᱢᱚᱜ, ᱛᱟᱦᱚᱞᱮ ᱟᱞᱮ ᱛᱤᱸᱜᱩ ᱠᱮᱴᱮᱡ ᱫᱟᱲᱮᱭᱟᱜᱼᱟ, ᱱᱚᱝᱠᱟ ᱫᱚ ᱵᱷᱟᱵᱽᱱᱟ ᱫᱚ ᱢᱮᱱᱟᱜ ᱜᱮᱭᱟ᱾ ᱜᱤᱫᱟᱹᱨ ᱯᱤᱫᱟᱹᱨ ᱠᱚ ᱟᱢ ᱪᱮᱫ ᱞᱮᱠᱟ ᱦᱟᱸᱜ ᱯᱮ ᱚᱞᱚᱜ ᱯᱟᱲᱦᱟᱜ, ᱟᱯᱮ ᱠᱚᱜᱮ ᱟᱨ ᱥᱮ ᱜᱤᱫᱟᱹᱨ ᱯᱤᱫᱟᱹᱨ ᱠᱚ ᱚᱠᱟ ᱞᱮᱠᱟ ᱠᱚ ᱚᱞᱚᱜ ᱯᱟᱲᱦᱟᱜ ᱠᱟᱱ ᱛᱟᱯᱮᱭᱟ? ᱜᱤᱫᱟᱹᱨ ᱠᱚ ᱚᱞᱚᱜ ᱯᱟᱲᱦᱟᱜ ᱠᱟᱱᱟ ᱢᱮᱱᱛᱮ ᱫᱚ ᱚᱠᱚᱭ ᱫᱚ HS ᱯᱟᱥ, ᱚᱠᱚᱭ ᱫᱚ BA second year, third year, ᱚᱱᱠᱟ ᱫᱚᱠᱚ ᱵᱟᱹᱜᱤ ᱵᱟᱲᱟ ᱠᱟᱫᱟ ᱱᱤᱛ ᱫᱚ᱾ ᱦᱮᱸ, ᱮᱭ ᱟᱨ ᱪᱮᱫ ᱪᱚᱝ᱾ ᱱᱤᱛ ᱫᱷᱟᱹᱨᱤᱡ ᱟᱨ ᱠᱟᱹᱴᱤᱡ ᱠᱚᱠᱚ ᱯᱟᱲᱦᱟᱜ ᱠᱟᱱᱟ᱾ ᱠᱟᱹᱴᱤᱡ ᱠᱚᱠᱚ ᱯᱟᱲᱦᱟᱜ ᱠᱟᱱᱟ᱾ ᱱᱤᱛ ᱫᱷᱟᱹᱨᱤᱡ ᱫᱚ ᱛᱟᱦᱚᱞᱮ ᱫᱟᱱᱟᱝ ᱨᱮᱜᱮ ᱛᱟᱦᱮᱸ ᱠᱟᱱᱟ ᱯᱮ᱾ ᱱᱤᱛ ᱵᱟᱹᱭ ᱵᱟᱹᱭᱛᱮ ᱥᱟᱶᱛᱟ ᱥᱩᱥᱟᱹᱨᱤᱭᱟᱹ, ᱜᱟᱶᱛᱟ ᱠᱚ, ᱯᱟᱨᱜᱟᱱᱟ ᱢᱚᱦᱚᱞ ᱠᱚ, ᱡᱩᱣᱟᱹᱱ ᱢᱚᱦᱚᱞ ᱠᱚ, ᱱᱩᱠᱩ ᱠᱚᱠᱚ ᱜᱚᱲᱚ ᱜᱚᱯᱚᱲᱚ ᱠᱟᱱᱟ᱾ ᱦᱮᱸ, ᱮᱠᱫᱚᱢ, ᱩᱱᱠᱩ ᱠᱚ ᱜᱚᱲᱚ ᱠᱟᱱᱟ᱾ ᱜᱚᱲᱚ ᱠᱟᱱᱟ ᱮᱵᱚᱝ ᱟᱯᱨᱟᱱ ᱪᱮᱥᱴᱟ ᱦᱩᱭᱩᱜ ᱠᱟᱱᱟ᱾ ᱮᱠᱟᱞ, ᱟᱹᱰᱤ ᱟᱹᱰᱤ ᱥᱟᱨᱦᱟᱣ ᱟᱨ ᱵᱟᱱᱟ ᱦᱚᱲ ᱜᱮ ᱢᱟᱱᱚᱛ ᱡᱚᱦᱟᱨ᱾ ᱱᱩᱠᱤᱱ ᱜᱚᱢᱠᱮ ᱜᱟᱞᱢᱟᱨᱟᱣ ᱠᱮᱜᱼᱟ ᱠᱤᱱ᱾ ᱢᱟ ᱮᱱᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱵᱮᱥᱤ ᱠᱷᱚᱱᱟᱜ ᱵᱮᱥᱤ ᱥᱮᱭᱟᱨ ᱛᱟᱵᱚᱱ ᱯᱮ᱾ ᱟᱵᱚᱨᱮᱱ ᱵᱤᱨ ᱵᱟᱱᱴᱟ ᱠᱚ ᱡᱟᱦᱟᱸᱛᱮ ᱟᱵᱚ ᱵᱚᱱ ᱩᱯᱨᱩᱢ ᱫᱟᱲᱮᱭᱟᱠᱚ ᱢᱟ, ᱟᱵᱚᱨᱮᱱ ᱱᱩᱠᱩ ᱜᱚᱨᱚᱵᱽ ᱠᱟᱱᱟ ᱠᱚ, ᱟᱵᱚ ᱱᱚᱣᱟ ᱤᱛᱤᱦᱟᱥ ᱠᱚᱨᱮ ᱠᱷᱚᱫᱟᱜ ᱢᱟ, ᱳᱭᱛᱤᱦᱟᱥᱤᱠ, ᱟᱨ ᱱᱩᱠᱩ ᱦᱚᱸ ᱜᱚᱲᱚ ᱜᱚᱯᱚᱲᱚ ᱠᱚ ᱧᱟᱢ ᱢᱟ, ᱜᱚᱲᱚ ᱥᱚᱯᱚᱦᱚᱫ ᱠᱚ ᱧᱟᱢ ᱢᱟ᱾ ᱟᱠᱚ ᱚᱠᱟ ᱞᱮᱠᱟ ᱠᱟᱛᱮ ᱠᱚ ᱛᱤᱸᱜᱩ ᱠᱮᱴᱮᱡᱚᱜᱼᱟ, ᱱᱚᱣᱟ ᱟᱵᱚᱣᱟᱜ ᱦᱚᱸ ᱫᱟᱭᱤᱛᱛᱚ ᱠᱟᱱᱟ, ᱟᱵᱚ ᱦᱚᱸᱵᱚᱱ ᱜᱚᱲᱚ ᱟᱠᱚ ᱢᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱚᱢ ᱦᱩᱞ ᱡᱚᱦᱟᱨ᱾ ᱜᱚᱢᱠᱮ, ᱦᱩᱞ ᱡᱚᱦᱟᱨ᱾ ᱦᱮᱸ, ᱦᱩᱞ ᱡᱚᱦᱟᱨ᱾ ᱦᱩᱞ ᱡᱚᱦᱟᱨ᱾